ᱤᱥᱤᱱᱮᱱ ᱛᱤᱧᱟ᱾ ᱱᱚᱣᱟ ᱫᱟᱹᱞ ᱤᱧ ᱪᱚᱸᱫᱟ ᱟᱠᱟᱫᱟ ᱟᱨ ᱟᱲᱟᱜ ᱩᱛᱩ ᱦᱩᱭᱩᱜᱼᱟ᱾ ᱟᱨ ᱱᱚᱣᱟ ᱵᱮᱸᱜᱟᱲᱤᱧ ᱨᱟᱯᱟᱜᱟ ᱟᱹᱰᱤ ᱪᱮᱨᱦᱟ ᱥᱟᱦᱟᱱ ᱨᱮ᱾ ᱡᱚᱛᱚ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ 8:30 ᱵᱟᱡᱟᱜ ᱠᱟᱱᱟ᱾ ᱟᱨ ᱛᱮᱦᱮᱧ ᱫᱚ ᱯᱩᱨᱟᱹ ᱟᱹᱰᱤ ᱪᱮᱦᱨᱟ ᱯᱤᱨᱤᱞ ᱯᱤᱨᱤᱞ ᱵᱮᱲᱟ ᱨᱟᱠᱟᱵ ᱟᱠᱟᱱᱟ᱾ ᱛᱚ ᱚᱱᱠᱟ ᱨᱟᱵᱟᱝ ᱦᱚᱸ ᱵᱟᱝ ᱵᱩᱡᱷᱟᱹᱜ ᱠᱟᱱᱟ ᱛᱮᱦᱮᱧ ᱫᱚ᱾ ᱞᱟᱦᱟ ᱫᱤᱱ ᱞᱮᱠᱟ ᱫᱚ ᱨᱟᱵᱟᱝ ᱫᱚ ᱵᱟᱝ ᱵᱩᱡᱷᱟᱹᱜ ᱠᱟᱱᱟ, ᱠᱟᱹᱴᱤᱡ ᱠᱚᱢ ᱧᱚᱜ ᱜᱮ ᱵᱩᱡᱷᱟᱹᱜ ᱠᱟᱱᱟ ᱛᱮᱦᱮᱧ ᱫᱚ᱾ ᱟᱨ ᱵᱮᱲᱟ ᱨᱮᱱᱟᱜ ᱛᱟᱨᱟᱥ ᱦᱚᱸ ᱵᱷᱟᱜᱮ ᱜᱮ ᱧᱟᱢᱚᱜ ᱠᱟᱱᱟ, ᱚᱱᱟ ᱠᱷᱟᱹᱛᱤᱨ ᱜᱮ ᱟᱹᱰᱤ ᱪᱮᱦᱨᱟ ᱟᱨᱚ ᱵᱩᱡᱷᱟᱹᱜ ᱠᱟᱱᱟ᱾ ᱛᱚ ᱦᱟᱱᱮ ᱧᱮᱞ ᱫᱟᱲᱮᱭᱟᱜ ᱠᱟᱱ ᱜᱮᱭᱟ ᱯᱮ, ᱛᱮᱦᱮᱧ ᱫᱚ ᱪᱩᱞᱦᱟᱹ ᱨᱮ ᱫᱟᱠᱟᱧ ᱪᱚᱸᱫᱟ ᱟᱠᱟᱫᱼᱟ᱾ ᱛᱚ ᱯᱷᱟᱥᱴ ᱴᱟᱭᱤᱢ ᱱᱚᱝᱠᱟ ᱵᱷᱟᱲᱟ ᱚᱲᱟᱜ ᱨᱮ ᱛᱟᱦᱮᱸ ᱠᱟᱛᱮᱫ ᱥᱟᱦᱟᱱ ᱛᱤᱧ ᱫᱟᱠᱟᱭᱮᱫᱟ᱾ ᱛᱚ ᱴᱷᱤᱠ ᱜᱮᱭᱟ, ᱤᱥᱤᱱ ᱵᱟᱥᱟᱝ ᱦᱩᱭ ᱞᱮᱱ ᱜᱮ᱾ ᱟᱨ ᱵᱟᱹᱵᱩ ᱟᱡ ᱵᱟᱵᱟ ᱫᱚ ᱛᱮᱦᱮᱧ ᱫᱚ ᱵᱟᱡᱟᱨᱮ ᱪᱟᱞᱟᱜ ᱠᱟᱱᱟ, ᱥᱚᱵᱽᱡᱤ ᱠᱚ ᱦᱟᱛᱟᱣ, ᱥᱚᱵᱽᱡᱤ ᱠᱚ ᱪᱟᱵᱟ ᱟᱠᱟᱱ ᱛᱟᱞᱮᱭᱟ᱾ ᱛᱚ ᱟᱹᱞᱤᱧ ᱵᱟᱨ ᱦᱚᱲ ᱢᱚᱫᱽᱫᱷᱮ ᱨᱮ ᱡᱟᱦᱟᱸᱭ ᱜᱮᱞᱤᱧ ᱥᱚᱢᱚᱭᱚᱜᱼᱟ, ᱪᱟᱞᱟᱜ ᱟᱹᱞᱤᱧ, ᱡᱮ ᱟᱡ ᱜᱮ ᱪᱟᱞᱟᱣ ᱦᱩᱭᱩᱜ ᱛᱟᱭᱟ ᱥᱮ ᱤᱧ ᱜᱮ ᱪᱟᱞᱟᱣ ᱦᱩᱭᱩᱜ ᱛᱤᱧᱟ, ᱚᱱᱠᱟ ᱫᱚ ᱵᱟᱝ᱾ ᱡᱟᱦᱟᱸᱭ ᱜᱮᱞᱤᱧ ᱥᱚᱢᱚᱭᱚᱜᱼᱟ, ᱛᱚ ᱵᱟᱡᱟᱨ ᱟᱹᱜᱩ ᱜᱚᱫᱟᱞᱤᱧ ᱞᱚᱜᱚᱱ ᱜᱮ᱾ ᱤᱧ ᱫᱚ ᱟᱡ ᱯᱷᱤᱨᱤ ᱧᱚᱜ ᱜᱮᱭᱟᱭ, ᱛᱚ ᱚᱱᱟᱛᱤᱧ ᱢᱮᱛᱟᱭ ᱠᱟᱱᱟ, "ᱫᱩ ᱛᱟᱦᱞᱮ ᱟᱢ ᱜᱮ ᱪᱟᱞᱟᱣ ᱜᱚᱫᱚᱜ ᱢᱮ᱾" ᱛᱚ ᱪᱟᱞᱟᱜ ᱠᱟᱱᱟᱭ ᱩᱱᱤ᱾ ᱟᱨ ᱪᱮᱫ ᱦᱚᱸ ᱵᱟᱹᱱᱩᱜ ᱛᱟᱞᱮᱭᱟ, ᱩᱛᱩ ᱠᱚ ᱡᱷᱚᱛᱚ ᱪᱟᱵᱟ ᱟᱠᱟᱱᱟ᱾ ᱴᱷᱤᱠ ᱜᱮᱭᱟ, ᱛᱚ ᱪᱟ ᱠᱚᱦᱚᱸ ᱧᱩ ᱦᱩᱭᱱᱟ᱾ ᱟᱫᱚ ᱛᱮᱦᱮᱧ ᱫᱚ ᱱᱟᱥᱛᱟ ᱫᱚ ᱦᱟᱸᱜ ᱢᱚᱱᱮᱭᱮᱫᱟᱹᱧ ᱠᱷᱟᱹᱡᱟᱹᱲᱤ ᱠᱟᱹᱴᱤᱡ ᱡᱚᱢ ᱦᱩᱭᱩᱜᱼᱟ᱾ ᱱᱤᱛᱚᱜ ᱫᱚ ᱨᱩᱴᱤ ᱵᱮᱱᱟᱣ ᱵᱟᱝ ᱥᱟᱱᱟᱧ ᱠᱟᱱᱟ, ᱛᱚ ᱠᱷᱟᱹᱡᱟᱹᱲᱤ ᱦᱟᱸᱜ ᱡᱚᱢ ᱦᱩᱭᱩᱜᱼᱟ᱾ ᱴᱷᱤᱠ ᱜᱮᱭᱟ, ᱡᱚᱢ ᱦᱩᱭ ᱞᱮᱱ ᱜᱮ᱾ ᱠᱷᱟᱹᱡᱟᱹᱲᱤ, ᱪᱟᱱᱟᱪᱩᱨ, ᱯᱮᱸᱭᱟᱡᱽ, ᱥᱩᱱᱩᱢ, ᱱᱚᱣᱟ ᱠᱚ ᱢᱟᱠᱷᱟ ᱢᱟᱠᱷᱤ ᱠᱟᱛᱮ ᱡᱚᱢ ᱦᱩᱭᱩᱜ ᱠᱟᱱᱟ ᱪᱩᱞᱦᱟᱹ ᱵᱩᱴᱟᱹ ᱨᱮ᱾ ᱡᱳᱨᱳᱜ ᱦᱚᱸ ᱡᱳᱨᱳᱜ ᱟᱨ ᱡᱚᱢ ᱦᱚᱸ ᱡᱚᱢ᱾ ᱟᱨ ᱢᱟᱡᱷᱮ ᱢᱚᱫᱽᱫᱷᱮ ᱛᱮᱫᱚ ᱥᱟᱦᱟᱱ ᱛᱮ ᱤᱥᱤᱱ ᱦᱩᱭᱩᱜᱼᱟ, ᱪᱮᱫᱟᱜ ᱥᱮ ᱜᱮᱥ ᱨᱮᱱᱟᱜ ᱡᱟ ᱫᱟᱢ ᱵᱟᱲᱦᱟᱣ ᱟᱠᱟᱱᱟ ᱫᱤᱱᱮᱨ ᱯᱚᱨ ᱫᱤᱱ᱾ ᱛᱚ ᱱᱚᱝᱠᱟ ᱜᱮ ᱠᱟᱹᱴᱤᱡ ᱵᱟᱧᱪᱟᱣ ᱦᱩᱭᱩᱜᱼᱟ ᱜᱮᱥ ᱠᱚᱦᱚᱸ, ᱟᱨ ᱥᱟᱦᱟᱱ ᱛᱮᱦᱚᱸ ᱤᱥᱤᱱ ᱫᱚᱨᱠᱟᱨ᱾ ᱱᱚᱜᱼᱚᱭ ᱫᱟᱠᱟᱧ ᱪᱚᱸᱫᱟ ᱟᱠᱟᱫᱟ ᱱᱚᱣᱟ ᱪᱩᱞᱦᱟᱹ ᱨᱮ, ᱦᱟᱥᱟ ᱪᱩᱞᱦᱟᱹ ᱨᱮ᱾ ᱟᱨ ᱱᱚᱜᱼᱚᱭ ᱱᱚᱸᱰᱮ ᱫᱚ ᱯᱟᱲᱟᱜ ᱮᱱᱟ, ᱛᱚ ᱦᱟᱥᱟ ᱮᱢᱟᱜ ᱠᱷᱟᱱ ᱵᱷᱟᱜᱮᱭᱟ᱾ ᱟᱫᱚ ᱦᱟᱥᱟ ᱫᱮᱠᱷᱤᱧ ᱡᱚᱜᱟᱲ ᱫᱟᱲᱮᱭᱟᱜ ᱠᱟᱹᱱᱟᱹᱧ ᱥᱮ ᱵᱟᱝ, ᱱᱚᱸᱰᱮ ᱫᱚ ᱚᱠᱟᱨᱮ ᱦᱟᱥᱟᱧ ᱧᱟᱢᱟ? ᱛᱚ ᱫᱚᱠᱟᱱ ᱵᱟᱞᱟᱭ ᱞᱟᱹᱭ ᱞᱮᱫᱟ ᱵᱟᱝ ᱯᱟᱲᱟᱜᱚᱜᱼᱟ ᱱᱚᱣᱟ ᱫᱚ, ᱧᱮᱞ ᱯᱮ ᱛᱚ ᱯᱟᱲᱟᱜ ᱮᱱᱟ᱾ ᱟᱲᱟᱜ ᱤᱧ ᱥᱟᱞᱟᱭᱮᱫᱟ, ᱱᱚᱜᱼᱚᱭ ᱫᱟᱠᱟ ᱤᱥᱤᱱᱮᱱ ᱛᱤᱧᱟ᱾ ᱱᱚᱣᱟ ᱫᱟᱹᱞ ᱤᱧ ᱪᱚᱸᱫᱟ ᱟᱠᱟᱫᱟ ᱟᱨ ᱟᱲᱟᱜ ᱩᱛᱩ ᱦᱩᱭᱩᱜᱼᱟ᱾ ᱟᱨ ᱱᱚᱣᱟ ᱵᱮᱸᱜᱟᱲᱤᱧ ᱨᱟᱯᱟᱜᱟ ᱟᱹᱰᱤ ᱪᱮᱨᱦᱟ ᱥᱟᱦᱟᱱ ᱨᱮ᱾ ᱟᱨ ᱦᱚᱞᱟᱱᱟᱜ ᱩᱛᱩ ᱢᱮᱱᱟᱜᱼᱟ ᱡᱤᱞ ᱩᱛᱩ, ᱚᱱᱟ ᱠᱟᱹᱴᱤᱡ ᱞᱮ ᱞᱚᱞᱚᱣᱟᱜᱼᱟ᱾ ᱛᱮᱦᱮᱧ ᱫᱚ ᱱᱤᱭᱟᱹ ᱠᱷᱟᱱ ᱜᱮ᱾ 12:30 ᱵᱟᱡᱟᱜ ᱠᱟᱱᱟ᱾ ᱟᱨ ᱱᱚᱜᱼᱚᱭ ᱱᱤᱛᱚᱜ ᱱᱤᱱᱟᱹᱜ ᱛᱩᱯᱩ ᱦᱩᱭᱮᱱ ᱛᱤᱧᱟ᱾ ᱛᱚ ᱱᱚᱜᱼᱚᱭ ᱛᱩᱯᱩ ᱠᱟᱛᱮ ᱥᱤᱛᱩᱝ ᱨᱤᱧ ᱫᱩᱲᱩᱵ ᱟᱠᱟᱱᱟ᱾ ᱟᱨ ᱵᱟᱹᱵᱩ ᱫᱚ ᱯᱟᱲᱦᱟᱜ ᱤᱧ ᱤᱫᱤ ᱦᱚᱴᱚ ᱠᱟᱫᱮᱭᱟ᱾ ᱟᱡ ᱤᱫᱤ ᱦᱚᱴᱚ ᱠᱟᱛᱮ ᱜᱮ ᱤᱧ ᱫᱚᱧ ᱛᱩᱯᱩ ᱥᱟᱯᱷᱟᱭᱮᱱᱟ᱾ ᱟᱨ ᱡᱚᱢᱟᱹᱧ ᱦᱟᱸᱜ ᱫᱟᱠᱟ ᱫᱚ ᱯᱚᱨᱮᱛᱮ᱾ ᱛᱚ ᱛᱚᱣᱟ ᱞᱚᱞᱚᱧ ᱦᱤᱲᱤᱧ ᱞᱮᱫ ᱛᱟᱦᱮᱸᱫ, ᱚᱱᱟᱧ ᱪᱚᱸᱫᱟ ᱟᱠᱟᱫᱼᱟ᱾ ᱵᱟᱹᱵᱩ ᱦᱤᱡᱩᱜ ᱟᱭ ᱦᱟᱸᱜ ᱟᱨ ᱩᱱᱤ ᱛᱚᱣᱟᱭ ᱧᱩᱭᱟ᱾ ᱛᱚ ᱥᱟᱹᱜᱩᱱ ᱛᱟᱨᱟᱥᱤᱧ ᱥᱟᱱᱟᱢ ᱠᱚᱜᱮ᱾ ᱟᱨ ᱱᱚᱜᱼᱚᱭ ᱵᱟᱹᱵᱩ ᱛᱟᱹᱞᱤᱧ ᱵᱟᱡᱟᱨ ᱞᱤᱧ ᱪᱟᱞᱟᱜ ᱠᱟᱱᱟ᱾ ᱛᱚ ᱵᱟᱹᱵᱩ ᱥᱠᱩᱞ ᱯᱮᱱᱴ ᱢᱤᱫᱴᱮᱱ ᱜᱮᱛᱟᱭᱟ, ᱟᱨ ᱢᱟᱱᱮ ᱯᱤᱠᱱᱤᱠ ᱠᱚ ᱤᱫᱤ ᱠᱚ ᱞᱟᱹᱜᱤᱫᱼᱟ᱾ ᱛᱚ ᱟᱭᱟᱜ ᱫᱚ ᱮᱴᱟᱜ ᱨᱚᱠᱚᱢ ᱥᱤᱥᱴᱮᱢ ᱢᱮᱱᱟᱜᱼᱟ, ᱚᱱᱟ ᱵᱮᱞᱴ ᱠᱚ ᱠᱷᱩᱞᱟᱹᱣ ᱠᱟᱛᱮᱫ ᱵᱟᱭᱨᱮ ᱠᱚ ᱵᱟᱭ ᱫᱟᱲᱮᱭᱟᱜᱼᱟ᱾ ᱟᱨ ᱚᱸᱰᱮ ᱢᱟ ᱩᱱ ᱜᱷᱟᱹᱲᱤᱡ ᱠᱚ ᱛᱟᱦᱮᱱᱟ ᱥᱮ, ᱯᱤᱠᱱᱤᱠ ᱠᱚ ᱤᱫᱤ ᱠᱚᱣᱟ, ᱚᱱᱟ ᱨᱚᱵᱟᱨ ᱥᱤᱥᱴᱮᱢ ᱤᱧ ᱦᱟᱛᱟᱣ ᱞᱟᱹᱜᱤᱫᱼᱟ᱾ ᱚᱱᱟ ᱠᱷᱟᱱ ᱡᱚᱠᱷᱚᱱ ᱢᱚᱱ ᱛᱚᱠᱷᱚᱱ ᱟᱡ ᱵᱟᱭᱨᱮ ᱠᱚ ᱪᱟᱞᱟᱜᱼᱟ ᱟᱨ ᱚᱱᱠᱟ ᱵᱟᱛᱷᱨᱩᱢ ᱫᱟᱲᱮᱭᱟᱜᱼᱟᱭ ᱟᱨᱠᱤ᱾ ᱛᱚ ᱟᱭᱟᱜ ᱥᱩᱵᱤᱫᱷᱟ ᱞᱟᱹᱜᱤᱫ ᱛᱮ, ᱚᱱᱟ ᱠᱷᱟᱹᱛᱤᱨ ᱟᱡ ᱵᱟᱵᱟ ᱞᱟᱹᱭᱫᱟ, "ᱛᱟᱦᱚᱞᱮ ᱚᱱᱟᱜᱮ ᱦᱟᱛᱟᱣ ᱟᱹᱜᱩᱭ ᱵᱤᱱ᱾" ᱛᱚ ᱚᱱᱟ ᱨᱚᱵᱟᱨ ᱥᱤᱥᱴᱮᱢ ᱜᱮ ᱡᱟᱦᱟᱸ ᱯᱮᱱ ᱛᱟᱦᱮᱱᱟ, ᱚᱱᱟᱴᱟᱜ ᱤᱧ ᱦᱟᱛᱟᱣ ᱟᱹᱜᱩᱣᱟᱭᱟ᱾ ᱟᱨ ᱢᱮᱱᱟᱜᱼᱟ ᱡᱟᱦᱟᱸ ᱟᱭᱟᱜ ᱫᱚ, ᱚᱱᱟ ᱫᱚ ᱵᱮᱞᱴ ᱠᱚ ᱢᱟᱱᱮ ᱞᱟᱜᱟᱣ ᱦᱩᱭᱩᱜᱼᱟ, ᱞᱟᱲᱟᱣ ᱦᱩᱭᱩᱜᱼᱟ, ᱟᱵᱟᱨ ᱚᱱᱟ ᱮᱴᱟᱜ ᱨᱚᱠᱚᱢ ᱥᱤᱥᱴᱮᱢ ᱢᱮᱱᱟᱜᱼᱟ, ᱢᱟᱱᱮ ᱠᱟᱢᱵᱩ ᱥᱤᱥᱴᱮᱢ ᱢᱮᱱᱟᱜᱼᱟ, ᱚᱱᱟ ᱫᱚ ᱦᱟᱸᱜ ᱵᱟᱭ ᱫᱟᱲᱮᱭᱟᱜᱼᱟ᱾ ᱵᱟᱡᱟᱨ ᱞᱤᱧ ᱪᱟᱞᱟᱜ ᱠᱟᱱᱟ᱾ ᱵᱟᱹᱵᱩᱭ ᱢᱮᱛᱟ ᱯᱮ ᱠᱟᱱᱟ, ᱵᱟᱡᱟᱨ ᱞᱤᱧ ᱪᱟᱞᱟᱜ ᱠᱟᱱᱟ᱾ ᱵᱟᱡᱟᱨ ᱞᱤᱧ ᱪᱟᱞᱟᱜ ᱚᱲᱟᱜ ᱨᱮ ᱠᱟᱱᱟ᱾ ᱫᱚᱢᱮ ᱜᱚᱨᱚᱢ ᱠᱟᱱᱟ᱾ ᱜᱚᱨᱚᱢᱮᱫ ᱢᱮᱭᱟ? ᱟᱫᱚ ᱫᱚᱠᱟᱱ ᱠᱚ ᱠᱷᱩᱞᱟᱹᱣ ᱠᱟᱜᱼᱟ ᱥᱮ ᱵᱟᱝ, ᱞᱚᱜᱚᱱ ᱜᱮᱞᱤᱧ ᱦᱤᱡᱩᱜ ᱠᱟᱱᱟ᱾ ᱡᱚᱛᱚ ᱫᱚᱠᱟᱱ ᱫᱚ ᱟᱹᱣᱨᱤ ᱠᱚ ᱠᱷᱩᱞᱟᱹᱣᱟ᱾ ᱟᱨ 5ᱴᱟ ᱛᱮᱦᱚᱸ ᱪᱮᱫ ᱮᱢ ᱦᱤᱡᱩᱜᱼᱟ, ᱯᱩᱨᱟᱹ ᱟᱹᱭᱩᱵ ᱪᱟᱵᱟᱜ ᱠᱟᱱᱟ᱾ ᱛᱚ 4:30 ᱨᱮᱜᱮ ᱞᱤᱧ ᱦᱤᱡᱩᱜ ᱠᱟᱱᱟ᱾ ᱱᱚᱜᱼᱚᱭ ᱵᱮᱠᱜᱨᱟᱣᱩᱱᱰ ᱧᱮᱞ ᱨᱮᱜᱮ ᱯᱮ ᱵᱩᱡᱽ ᱫᱟᱲᱮᱭᱟᱜ ᱠᱟᱱᱟ, 4:30 ᱵᱟᱡᱟᱜ ᱠᱟᱱᱟ᱾ ᱟᱨ 5ᱴᱟ ᱨᱮᱢ ᱦᱤᱡᱩᱜᱼᱟ, ᱟᱹᱭᱩᱵ ᱪᱟᱵᱟᱜ ᱠᱟᱱᱟ᱾ ᱪᱟᱞᱟᱣ ᱠᱟᱛᱮ ᱟᱨᱚ ᱠᱟᱹᱢᱤ ᱠᱚ ᱛᱟᱦᱮᱱᱟ, ᱛᱟᱨᱯᱚᱨᱮ ᱜᱤᱫᱽᱨᱟᱹ ᱠᱚ ᱯᱟᱲᱦᱟᱣ ᱦᱩᱭᱩᱜᱼᱟ, ᱯᱚᱨᱤᱠᱠᱷᱟ ᱪᱟᱞᱟᱜ ᱠᱟᱱ ᱜᱮᱭᱟ᱾ ᱱᱩᱠᱩᱣᱟᱜ ᱮᱢᱱᱤ ᱛᱮᱜᱮ ᱵᱟᱨᱥᱤᱧ ᱯᱮ ᱢᱟᱦᱟ ᱪᱷᱟᱲᱟ ᱪᱷᱟᱲᱟ ᱦᱩᱭᱩᱜ ᱠᱟᱱ ᱛᱟᱠᱚᱣᱟ ᱯᱚᱨᱤᱠᱠᱷᱟ᱾ ᱱᱚᱰᱮᱞᱤᱧ ᱦᱟᱛᱟᱣ ᱦᱩᱭ ᱠᱟᱱ ᱛᱟᱹᱞᱤᱧᱟ, ᱛᱚ ᱯᱚᱭᱥᱟ ᱟᱹᱣᱨᱤ ᱠᱚ ᱨᱩᱣᱟᱹᱲ ᱟᱹᱞᱤᱧᱟ, ᱟᱹᱜᱩ ᱠᱚ ᱪᱟᱞᱟᱣ ᱠᱟᱱᱟ, ᱠᱷᱩᱪᱨᱟᱹ ᱵᱟᱹᱱᱩᱜᱼᱟ, ᱛᱚ ᱟᱹᱠᱷᱨᱤᱧ ᱠᱮᱜᱼᱟ ᱞᱤᱧ᱾ ᱱᱚᱣᱟ ᱠᱚᱨᱮ ᱛᱤᱱᱟᱹᱜ ᱪᱮᱦᱨᱟ ᱪᱮᱦᱨᱟ ᱪᱟᱫᱚᱨ ᱠᱚ ᱟᱸᱠᱟ ᱠᱟᱜᱼᱟ, ᱧᱮᱞ ᱯᱮ ᱟᱹᱰᱤ ᱪᱮᱦᱨᱟ ᱪᱮᱦᱨᱟᱱᱟᱜ᱾ ᱱᱚᱜᱼᱚᱭ ᱵᱟᱡᱟᱨ ᱠᱷᱚᱱᱟᱜ ᱨᱩᱣᱟᱹᱲ ᱦᱮᱡ ᱦᱩᱭᱱᱟ ᱟᱨ ᱫᱚᱠᱟᱱ ᱠᱚ ᱯᱷᱟᱸᱠᱟ ᱜᱮ ᱛᱟᱦᱮᱸ ᱠᱟᱱᱟ᱾ ᱞᱚᱜᱚᱱ ᱜᱮᱞᱤᱧ ᱵᱟᱡᱟᱨ ᱠᱮᱫᱼᱟ, ᱞᱚᱜᱚᱱ ᱜᱮᱞᱤᱧ ᱦᱮᱡ ᱮᱱᱟ᱾ ᱱᱚᱜᱼᱚᱭ ᱯᱮᱱᱴ ᱤᱧ ᱟᱹᱜᱩᱣᱟᱫᱮᱭᱟ ᱵᱟᱹᱵᱩ, ᱥᱠᱩᱞ ᱯᱮᱱᱴ᱾ ᱛᱚ ᱱᱚᱜᱼᱚ ᱱᱚᱝᱠᱟ ᱨᱚᱵᱟᱨ ᱥᱤᱥᱴᱮᱢ, ᱱᱚᱜᱼᱚ ᱱᱚᱝᱠᱟ ᱨᱚᱵᱟᱨ ᱥᱤᱥᱴᱮᱢ ᱤᱧ ᱞᱟᱹᱭᱮᱫ ᱛᱟᱦᱮᱸᱜᱼᱟ᱾ ᱟᱭᱟᱜ ᱡᱟᱦᱟᱸ ᱢᱮᱱᱟᱜ ᱛᱟᱭᱟ ᱥᱮ, ᱚᱱᱟ ᱫᱚ ᱢᱟᱱᱮ ᱵᱮᱞᱴ ᱞᱟᱜᱟᱣ ᱜᱟᱱᱚᱜᱼᱟ᱾ ᱟᱨ ᱱᱚᱜᱼᱚ ᱱᱚᱰᱮ ᱠᱷᱟᱢᱲᱤ ᱞᱮᱠᱟ ᱢᱮᱱᱟᱜᱼᱟ, ᱚᱱᱟ ᱫᱚ ᱵᱟᱭ ᱠᱷᱩᱞᱟᱹᱣ ᱦᱚᱫ ᱫᱟᱲᱮᱭᱟᱜᱼᱟ ᱥᱮ, ᱵᱟᱛᱷᱨᱩᱢ ᱠᱚ ᱚᱥᱩᱵᱤᱫᱷᱟᱜ ᱠᱟᱱ ᱛᱟᱭᱟ᱾ ᱛᱚ ᱱᱚᱜᱼᱚᱭ ᱜᱟᱯᱟ ᱯᱚᱨᱤᱠᱠᱷᱟ ᱦᱟᱸᱜ ᱪᱟᱵᱟᱜ ᱛᱟᱠᱚᱣᱟ, ᱛᱟᱨᱯᱚᱨᱮ ᱫᱤᱱ ᱜᱮ ᱦᱟᱸᱜ ᱯᱤᱠᱱᱤᱠ ᱠᱚ ᱤᱫᱤ ᱠᱚᱣᱟ, ᱚᱱᱟ ᱠᱷᱟᱹᱛᱤᱨ ᱱᱚᱣᱟᱴᱟᱜ ᱤᱧ ᱦᱟᱛᱟᱣ ᱟᱫᱮᱭᱟ᱾ ᱱᱚᱣᱟ ᱠᱷᱟᱱ ᱟᱭᱟᱜ ᱥᱩᱵᱤᱫᱷᱟ ᱢᱚᱛᱚ ᱵᱟᱛᱷᱨᱩᱢᱟᱭ᱾ ᱜᱟᱯᱟ ᱪᱟᱵᱟᱜᱼᱟ ᱯᱚᱨᱤᱠᱠᱷᱟ? ᱟᱨ ᱤᱧᱟᱹᱜ ᱱᱚᱜᱼᱚᱭ ᱯᱷᱮᱥ ᱣᱟᱥ ᱪᱟᱵᱟ ᱞᱮᱱ ᱛᱤᱧᱟᱹ, ᱯᱩᱨᱟᱹ ᱪᱟᱵᱟ ᱞᱮᱱ ᱛᱤᱧᱟᱹ᱾ ᱮᱴᱟᱜ ᱠᱤᱪᱷᱩ ᱡᱩᱫᱤᱧ ᱵᱮᱵᱚᱦᱟᱨᱟ ᱥᱮ, ᱯᱩᱨᱟᱹ ᱢᱮᱫᱦᱟ ᱨᱮ ᱤᱧᱟᱹᱜ ᱵᱨᱚᱱ ᱠᱚ ᱨᱟᱠᱟᱵᱼᱟ, ᱨᱮᱥ ᱠᱚ ᱦᱩᱭᱩᱜ ᱛᱤᱧᱟᱹ, ᱟᱹᱰᱤ ᱠᱤᱪᱷᱩ ᱜᱮ ᱥᱚᱢᱚᱥᱥᱟ ᱦᱩᱭᱩᱜ ᱛᱤᱧᱟᱹ᱾ ᱚᱱᱟ ᱠᱷᱟᱹᱛᱤᱨ ᱤᱧ ᱫᱚ ᱪᱮᱫ ᱦᱚᱸ ᱵᱟᱹᱧ ᱤᱭᱩᱡᱟ ᱱᱚᱣᱟᱴᱟᱜ ᱯᱷᱮᱥ ᱣᱟᱥ ᱪᱷᱟᱲᱟ᱾ ᱱᱚᱣᱟᱴᱟᱜ ᱤᱧ ᱟᱹᱜᱩᱣᱟᱱᱟ ᱢᱳᱫᱤ ᱠᱮᱭᱟᱨ ᱨᱮᱱᱟᱜ᱾ ᱜᱟᱯᱟ ᱫᱚ ᱚᱲᱟᱜ ᱵᱚᱱ ᱪᱟᱞᱟᱜᱼᱟ᱾ ᱟᱨ ᱟᱡ ᱵᱟᱵᱟ ᱞᱟᱹᱭᱫᱟᱭ ᱪᱚᱯ ᱟᱹᱜᱩ ᱛᱚᱨᱟᱭ ᱵᱤᱱ᱾ ᱟᱡ ᱵᱟᱵᱟ ᱫᱚᱢᱮ ᱫᱟᱠᱟ ᱨᱮᱸᱜᱮᱡ ᱞᱮᱫᱮᱭᱟ, ᱞᱟᱹᱭᱮᱫ ᱛᱟᱦᱮᱸᱫ ᱪᱚᱯ ᱟᱹᱜᱩ ᱛᱚᱨᱟᱭ ᱵᱤᱱ, ᱛᱚ ᱠᱷᱟᱹᱡᱟᱹᱲᱤ ᱥᱟᱞᱟᱜ ᱤᱧ ᱡᱚᱢᱟ᱾ ᱩᱱᱤ ᱪᱚᱯ ᱞᱤᱧ ᱟᱹᱜᱩ ᱛᱚᱨᱟ ᱟᱠᱟᱫᱮᱭᱟ, ᱩᱱᱤ ᱡᱚᱢ ᱫᱟᱭ᱾ ᱟᱨ ᱱᱚᱜᱼᱚᱭ ᱯᱟᱱᱤᱨ ᱯᱷᱚᱞ ᱤᱧ ᱟᱹᱜᱩ ᱛᱚᱨᱟ ᱟᱠᱟᱫᱼᱟ᱾ ᱯᱟᱱᱤᱨ ᱯᱷᱚᱞ ᱟᱹᱰᱤ ᱫᱤᱱ ᱵᱟᱝ ᱡᱚᱢ ᱦᱩᱭ ᱠᱟᱱᱟ, ᱟᱫᱚ ᱵᱟᱡᱟᱨ ᱨᱤᱧ ᱧᱟᱢ ᱠᱮᱫ ᱠᱚᱣᱟ, ᱟᱫᱚ ᱤᱧ ᱫᱚ ᱦᱟᱯᱮᱧ ᱤᱫᱤ ᱠᱟᱜ ᱠᱚᱣᱟ 10 ᱴᱟᱠᱟ ᱜᱟᱱ ᱨᱮᱱᱟᱜ᱾ ᱴᱷᱤᱠ ᱜᱮᱭᱟ ᱛᱚᱵᱮ ᱛᱮᱦᱮᱧ ᱞᱮᱠᱟ ᱫᱚ, ᱟᱨ ᱱᱟᱣᱟ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱨᱮ ᱱᱟᱣᱟ ᱯᱮ ᱦᱤᱡᱩᱜ ᱠᱟᱱ ᱠᱷᱟᱱ ᱥᱟᱵᱥᱠᱨᱟᱭᱤᱵ ᱠᱟᱛᱮ ᱥᱟᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱝᱠᱟ ᱜᱮ, ᱵᱟᱭ ᱵᱟᱭ᱾